ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱰᱤᱡᱮ ᱛᱮ ᱵᱟᱦᱟ ᱮᱱᱮᱡ, ᱡᱟᱦᱟᱸ ᱫᱚ ᱡᱟᱦᱮᱨ ᱛᱷᱟᱱ ᱨᱮ ᱵᱟᱨ ᱴᱷᱮᱱ ᱠᱚ ᱦᱟᱹᱴᱤᱧᱮ ᱠᱟᱱᱟ ᱦᱚᱲ, ᱢᱤᱫ ᱴᱷᱮᱱ ᱫᱚᱠᱚ ᱮᱱᱮᱡ ᱠᱟᱱᱟ ᱴᱟᱢᱟᱠ ᱛᱩᱢᱫᱟᱜ ᱛᱮ ᱟᱨ ᱢᱤᱫ ᱴᱷᱮᱱ ᱫᱚᱠᱚ ᱮᱱᱮᱡ ᱠᱟᱱᱟ ᱰᱤᱡᱮ ᱛᱮ᱾ ᱵᱷᱤᱰᱤᱭᱳ ᱠᱞᱤᱯ ᱧᱮᱞ ᱛᱟᱵᱚᱱ ᱯᱮ, ᱤᱱᱟᱹ ᱯᱚᱨᱮ ᱞᱟᱦᱟ ᱥᱮᱫ ᱵᱚᱱ ᱠᱟᱛᱷᱟᱜᱼᱟ᱾ ᱡᱟᱦᱟᱸ ᱧᱮᱞᱚᱜᱚᱜ ᱠᱟᱱᱟ ᱠᱤ ᱱᱚᱣᱟ ᱫᱚ ᱟᱵᱚ ᱥᱚᱢᱟᱡᱽ ᱞᱟᱹᱜᱤᱫ ᱫᱚ ᱵᱟᱝ, ᱵᱚᱞᱠᱤ ᱱᱚᱣᱟ ᱫᱚ ᱢᱚᱛᱞᱚᱵ ᱠᱤ ᱠᱳᱭ ᱢᱮᱞᱟ, ᱢᱚᱛᱞᱚᱵ ᱠᱤ ᱢᱮᱞᱟ ᱦᱩᱭᱩᱜ ᱠᱟᱱᱟ, ᱚᱱᱠᱟ ᱵᱩᱡᱷᱟᱹᱜ ᱠᱟᱱᱟ᱾ और ऐसा मेला तो शायद ᱟᱵᱚ ᱵᱟᱝ ᱫᱚ ᱥᱚᱢᱟᱡᱽ ᱵᱟᱛᱞᱟᱣ ᱫᱟᱲᱮᱭᱟᱜᱼᱟ, ᱵᱟᱝ ᱫᱚ ᱟᱵᱚ ᱥᱟᱝᱥᱠᱨᱤᱛᱤᱠ᱾ आज भी जो भी आयोजन करता, जैसे आयोजन करता ᱠᱚ ᱱᱮᱦᱚᱨ ᱢᱮᱱᱟᱜ ᱛᱤᱧᱟ, ᱟᱯᱮ ᱡᱩᱫᱤ ᱟᱜᱟᱨ ᱥᱚᱢᱟᱡᱽ ᱵᱟᱛᱞᱟᱣ ᱞᱟᱹᱜᱤᱫ ᱤᱛᱱᱟ ᱦᱤ ᱤᱭᱟᱹ ᱢᱮᱱᱟᱜ ᱯᱮᱭᱟ, ᱛᱚ ᱥᱚᱢᱟᱡᱽ ᱨᱮ ᱟᱡ ᱡᱚ ᱰᱤᱡᱮ ᱛᱮ ᱟᱯᱮ संस्कृति पे बचाव था, समाज पे बचाव था, तो ऐसा समाज को कौन यार, ऐसा समाज हमारे समाज में मतलब कहीं जगह नहीं है, उसका हम लोग खुला विरोध भी करें। कि पिछले ही बैठक ᱨᱮ ᱡᱚᱵ ᱤ ᱪᱷᱮᱛᱨᱚ ᱨᱮ ᱡᱚᱵ ᱰᱤᱡᱮ ᱵᱮᱱᱰ ᱨᱮᱱᱟᱜ ᱡᱚᱵ ᱯᱩᱨᱡᱳᱨ ᱠᱳᱥᱤᱥ ᱦᱩᱭᱩᱜ ᱠᱟᱱ ᱛᱟᱦᱮᱱᱟ, ᱞᱮᱠᱤᱱ ᱮᱭᱥᱮ ᱮᱭᱥᱮ ᱥᱚᱢᱟᱡᱽ ᱡᱚ ᱟᱵᱚ ᱥᱚᱢᱟᱡᱽ ᱦᱟᱢᱮᱥᱟ ᱢᱚᱛᱞᱚᱵ ᱠᱤ ᱵᱟᱹᱲᱤᱡ ᱥᱮᱱᱟᱜ ᱠᱚ ᱠᱳᱥᱤᱥ ᱫᱟ, ᱞᱮᱠᱤᱱ ᱟᱡ मान के चलो युवा पीढ़ी जो भी ᱢᱮᱱᱟᱜ ᱠᱚᱣᱟ एक तरफ बचाने में लगे हैं और ऐसे ऐसे समाज हमारे समाज को बरगलाने और खत्म करने में लगे हैं। कि अगर एक तीसरी प्रखंड अंतर्गत ᱜᱮ ᱡᱚᱵ ᱵᱟᱦᱟ ᱢᱟᱱᱟᱣ ᱠᱟᱱ ᱛᱟᱦᱮᱱᱟ, ᱛᱚ एक मंच में आने की जरूरत है। ᱨᱟᱡᱽᱱᱤᱛᱤ ᱚᱱᱮᱠ ᱢᱮᱱᱟᱜᱼᱟ, ᱢᱮᱱᱠᱷᱟᱱ ᱥᱚᱢᱟᱡᱽ ᱫᱚ ᱢᱤᱫᱴᱮᱱ ᱜᱮᱛᱟᱵᱚᱱᱟ᱾ ᱢᱮᱱᱠᱷᱟᱱ ᱥᱚᱢᱟᱡᱽ ᱦᱚᱛᱮ ᱛᱮ ᱢᱤᱫ ᱴᱷᱮᱱ ᱢᱟᱱᱟᱣ ᱫᱚᱨᱠᱟᱨ, ᱢᱮᱱᱠᱷᱟᱱ ᱚᱱᱠᱟ ᱱᱚᱰᱮ ᱵᱟᱝ ᱧᱮᱞᱚᱜ ᱠᱟᱱᱟ, ᱟᱞᱟᱜᱽ ᱟᱞᱟᱜᱽ ᱜᱮ ᱧᱮᱞᱚᱜ ᱠᱟᱱᱟ᱾ ᱥᱟᱱᱛᱟᱲ ᱥᱚᱢᱟᱡᱽ ᱨᱮ ᱱᱚᱣᱟᱧ ᱢᱮᱛᱟ ᱠᱚᱣᱟ ᱠᱤ ᱡᱟᱦᱟᱸ ᱜᱮ ᱱᱚᱣᱟ ᱫᱷᱚᱨᱚᱢ ᱵᱟᱠᱷᱨᱟ, ᱥᱚᱢᱟᱡᱽ ᱵᱟᱠᱷᱨᱟ, ᱱᱟᱜᱟᱢ ᱵᱟᱠᱷᱨᱟ ᱡᱟᱦᱟᱸ ᱵᱚᱱ ᱚᱨᱜᱟᱱᱟᱭᱤᱡᱽ ᱟᱵᱚᱱ, ᱯᱨᱳᱜᱨᱟᱢ ᱟᱵᱚᱱ, ᱱᱚᱣᱟ ᱫᱚ ᱢᱤᱫ ᱴᱷᱮᱱ ᱵᱚᱱ ᱚᱨᱜᱟᱱᱟᱭᱤᱡᱟ, ᱢᱤᱫ ᱴᱷᱮᱱ ᱵᱚᱱ ᱯᱨᱳᱜᱨᱟᱢᱟ, ᱛᱚᱵᱮ ᱟᱵᱚ ᱫᱚ ᱦᱤᱡᱩᱜ ᱠᱟᱱ ᱫᱤᱱ ᱨᱮ ᱟᱵᱚᱣᱟᱜ ᱦᱤᱡᱩᱜ ᱠᱟᱱ ᱯᱤᱲᱦᱤ ᱠᱚ ᱵᱟᱲᱟᱭ ᱧᱟᱢ ᱵᱚᱱᱟ ᱠᱤ ᱟᱵᱚ ᱫᱚ ᱢᱤᱫᱴᱮᱱ ᱜᱮᱛᱟᱵᱚᱱᱟ ᱥᱚᱢᱟᱡᱽ, ᱢᱤᱫᱴᱮᱱ ᱜᱮᱛᱟᱵᱚᱱᱟ ᱱᱟᱜᱟᱢ, ᱢᱤᱫᱴᱮᱱ ᱜᱮᱛᱟᱵᱚᱱᱟ ᱫᱷᱚᱨᱚᱢ, ᱟᱨ ᱢᱤᱫ ᱛᱮᱵᱚᱱ ᱢᱟᱱᱟᱣᱟ᱾ ᱵᱟᱲᱟᱭ ᱧᱟᱢᱚᱜ ᱠᱟᱱᱟ ᱱᱚᱛᱮ ᱠᱚ ᱢᱚᱛᱞᱚᱵ ᱠᱤ ᱵᱟᱴᱟ ᱦᱩᱣᱟ ᱢᱮᱱᱟᱜ ᱠᱚᱣᱟ᱾ ᱟᱵᱚ ᱭᱟᱦᱤ ᱟᱹᱫᱤᱵᱟᱹᱥᱤ ᱥᱚᱢᱟᱡᱽ ᱨᱮ ᱟᱹᱫᱤᱵᱟᱹᱥᱤ ᱵᱟᱪᱞᱟᱣ ᱠᱚ ᱢᱮᱱᱟ, ᱟᱨ ᱠᱟᱹᱦᱤ ᱫᱚ ᱟᱵᱚᱨᱮᱱ ᱦᱚᱲ ᱜᱮ, ᱠᱚᱭ ᱫᱚ ᱤᱥᱟᱹᱭ, ᱠᱚᱭ ᱫᱚ ᱢᱚᱛᱞᱚᱵ ᱠᱤ ᱢᱩᱥᱞᱤᱢ ᱫᱷᱚᱨᱚᱢ ᱨᱮᱠᱚ ᱠᱚᱱᱵᱷᱟᱨᱴ ᱠᱟᱛᱮ, ᱛᱚ ᱚᱱᱠᱟᱛᱮ ᱟᱵᱚ ᱟᱨ ᱩᱱᱠᱩ ᱦᱚᱲ ᱜᱮ ᱟᱵᱚ ᱨᱤᱡᱟᱨᱵᱷᱮᱥᱚᱱ ᱨᱮᱦᱚᱸ ᱩᱱᱠᱩ ᱫᱟᱣᱮᱫᱟᱨ ᱠᱚ ᱢᱮᱱᱟ ᱠᱤ ᱟᱞᱮ ᱨᱤᱭᱮᱞ ᱟᱹᱫᱤᱵᱟᱹᱥᱤ ᱠᱟᱱᱟᱞᱮ, ᱟᱞᱮ ᱦᱚᱸ ᱟᱹᱫᱤᱵᱟᱹᱥᱤ ᱨᱮᱱᱟᱜ ᱠᱳᱴᱟ ᱨᱮᱱᱟᱜ ᱢᱚᱛᱞᱚᱵ ᱠᱤ ᱨᱤᱡᱟᱨᱵᱷᱮᱥᱚᱱ ᱞᱮ ᱧᱟᱢ ᱢᱟ᱾ ᱛᱚ ᱮᱭᱥᱮ ᱟᱹᱫᱤᱵᱟᱹᱥᱤ ᱪᱮ ᱟᱢ ᱫᱚ ᱪᱮ ᱦᱟᱨ ᱠᱤᱥᱤ ᱛᱚᱨᱚᱯ ᱠᱮ ᱵᱟᱨ ᱤᱭᱟᱹ ᱫᱚ ᱵᱟᱝ ᱧᱟᱢᱚᱜᱚᱜᱼᱟ, ᱢᱚᱛᱞᱚᱵ ᱵᱟᱨ ᱞᱮᱠᱟ ᱡᱩᱲᱩ ᱫᱚ ᱵᱟᱢ ᱚᱨ ᱫᱟᱲᱮᱭᱟᱜᱼᱟ᱾ ᱟᱪᱪᱷᱟ, ᱵᱟᱝ ᱫᱟ, ᱛᱮᱦᱮᱧ ᱫᱚ ᱛᱤᱥᱨᱤ ᱨᱮ ᱵᱟᱦᱟ ᱯᱚᱨᱚᱵᱽ ᱦᱩᱭᱩᱜ ᱠᱟᱱᱟ ᱟᱨ ᱟᱸᱡᱚᱢ ᱫᱟᱹᱧ ᱠᱤ ᱟᱭᱢᱟ ᱜᱟᱱ ᱡᱩᱣᱟᱹᱱ ᱠᱚᱲᱟ ᱠᱚ ᱢᱮᱱ ᱠᱮᱜᱼᱟ ᱠᱤ ᱵᱟᱨ ᱴᱷᱮᱡ ᱵᱟᱦᱟ ᱯᱚᱨᱚᱵᱽ ᱦᱩᱭᱱᱟ ᱟᱨ ᱢᱤᱫᱴᱷᱮᱡ ᱵᱟᱦᱟ ᱯᱚᱨᱚᱵᱽ ᱪᱟᱵᱟ ᱠᱟᱛᱮ ᱱᱚᱰᱮ ᱠᱚ ᱦᱮᱡ ᱠᱟᱱᱟ, ᱦᱚᱲ ᱠᱚ ᱡᱟᱨᱣᱟ ᱠᱟᱱᱟ᱾ ᱪᱮᱫ ᱢᱮᱱᱟᱜᱼᱟ ᱚᱱᱟ ᱵᱟᱠᱷᱨᱟ? ᱛᱚ ᱱᱤᱭᱟᱹ ᱵᱟᱠᱷᱨᱟ ᱫᱚ ᱱᱤᱭᱟᱹ ᱜᱮ ᱢᱮᱱᱟ, ᱠᱤᱭᱩᱸᱠᱤ ᱱᱩᱠᱩ ᱜᱮ ᱯᱟᱦᱞᱮ ᱦᱚᱲ ᱠᱚ ᱡᱟᱨᱣᱟᱭᱮᱫ ᱵᱚᱱᱟ, ᱢᱤᱫᱴᱮᱱ ᱱᱚᱣᱟ ᱨᱟᱡᱽᱱᱤᱛᱤᱠ ᱠᱷᱮᱞ ᱠᱚ ᱩᱫᱩᱜ ᱮᱫᱟ᱾ ᱠᱤᱭᱩᱸᱠᱤ ᱦᱚᱲ ᱡᱟᱨᱣᱟ ᱠᱟᱛᱮ ᱩᱱᱠᱩ ᱵᱚᱞᱮ ᱟᱭᱢᱟ ᱠᱩᱪ ᱱᱚᱰᱮ ᱠᱷᱚᱱ ᱧᱮᱞ ᱧᱮᱞ ᱠᱟᱛᱮ ᱵᱩᱡᱷᱟᱹᱣ ᱧᱟᱢᱚᱜ ᱠᱟᱱᱟ ᱵᱚᱞᱮ ᱠᱤ ᱦᱚᱲ ᱠᱚ ᱡᱟᱨᱣᱟᱭᱮᱫ ᱠᱚᱣᱟ, ᱡᱟᱨᱣᱟ ᱠᱟᱛᱮ ᱵᱚᱞᱮ ᱟᱞᱟᱜᱽ ᱟᱞᱟᱜᱽ ᱠᱚ ᱠᱟᱹᱢᱤ ᱠᱟᱱᱟ᱾ ᱠᱤᱭᱩᱸᱠᱤ ᱱᱤᱝᱠᱟᱹ ᱵᱩᱡᱷᱟᱹᱣ ᱧᱟᱢᱚᱜ ᱠᱟᱱᱟ ᱱᱚᱣᱟ ᱛᱤᱥᱨᱤ ᱯᱚᱱᱚᱛ ᱨᱮᱜᱮ ᱰᱤᱡᱮ ᱠᱚ ᱵᱚᱱᱫ ᱠᱟᱫᱟ ᱠᱚ᱾ ᱟᱨ ᱱᱤᱛᱚᱜ ᱱᱚᱰᱮ ᱫᱟᱣᱟ ᱴᱷᱚᱠ ᱠᱟᱛᱮᱧ ᱢᱮᱱᱫᱟ 100% ᱨᱮ 70% ᱱᱚᱰᱮ ᱠᱚᱲᱟ ᱠᱩᱲᱤ ᱠᱚ ᱦᱮᱡ ᱠᱟᱱᱟ, ᱥᱟᱱᱟᱢ ᱱᱚᱣᱟ ᱰᱤᱡᱮ ᱵᱟᱠᱷᱨᱟ ᱠᱚ ᱰᱤᱡᱮ ᱨᱮᱠᱚ ᱮᱱᱮᱡ ᱠᱟᱱᱟ᱾ ᱟᱨ ᱱᱚᱰᱮ ᱜᱮ ᱰᱤᱡᱮ ᱠᱚ ᱵᱚᱱᱫ ᱠᱟᱫᱟ᱾ 70% ᱨᱮ 30% ᱜᱮ ᱢᱮᱱᱟᱜ ᱠᱚᱣᱟ ᱡᱮ ᱛᱩᱢᱫᱟᱜ ᱴᱟᱢᱟᱠ ᱱᱚᱰᱮ ᱠᱚ ᱮᱱᱮᱡᱚᱜ ᱠᱟᱱᱟ᱾ ᱡᱩᱣᱟᱹᱱ ᱠᱚᱲᱟ ᱪᱮᱫ ᱮᱢ ᱢᱮᱛᱟ ᱠᱚᱣᱟ? ᱡᱩᱣᱟᱹᱱ ᱠᱚᱲᱟ ᱠᱚ ᱟᱹᱠᱷᱤᱨ ᱪᱮᱫ ᱠᱚ ᱪᱤᱠᱟᱹᱭᱟ ᱱᱤᱛᱚᱜ ᱱᱚᱣᱟ ᱵᱟᱠᱷᱨᱟ? ᱰᱤᱡᱮ ᱨᱮᱫᱚ ᱪᱮᱫ ᱥᱚᱝᱥᱠᱨᱤᱛᱤ ᱠᱚ ᱵᱟᱧᱪᱟᱣ ᱮᱫᱟ? ᱛᱚ ᱰᱤᱡᱮ ᱨᱮᱫᱚ ᱥᱚᱝᱥᱠᱨᱤᱛᱤ ᱫᱚ ᱵᱟᱝ ᱵᱟᱧᱪᱟᱜ ᱠᱟᱱᱟ, ᱱᱚᱣᱟ ᱫᱚ ᱟᱨ ᱠᱚ ᱵᱟᱹᱲᱤᱡ ᱮᱫᱟ᱾ ᱠᱤᱭᱩᱸᱠᱤ ᱵᱟᱦᱟ ᱯᱚᱨᱚᱵᱽ ᱨᱮᱫᱚ ᱟᱭᱢᱟ ᱞᱮᱠᱟ ᱥᱮᱨᱮᱧ ᱢᱮᱱᱟᱜᱼᱟ, ᱚᱱᱟ ᱥᱮᱨᱮᱧ ᱠᱚ ᱦᱤᱲᱤᱧ, ᱚᱱᱟ ᱡᱮ ᱠᱟᱞᱪᱟᱨ ᱠᱟᱱ ᱛᱟᱵᱚᱱᱟ, ᱱᱚᱣᱟ ᱵᱟᱦᱟ ᱯᱚᱨᱚᱵᱽ ᱥᱮ ᱟᱭᱢᱟ ᱞᱮᱠᱟᱱ ᱯᱚᱨᱚᱵᱽ ᱢᱮᱱᱟᱜ ᱛᱟᱵᱚᱱᱟ, ᱚᱱᱟ ᱫᱚ ᱞᱩᱝᱜᱤ ᱯᱟᱹᱧᱪᱤ ᱠᱟᱱ ᱛᱟᱵᱚᱱᱟ, ᱚᱱᱟ ᱨᱮᱜᱮ ᱟᱵᱚ ᱫᱚ ᱥᱟᱱᱟᱢ ᱢᱮᱱᱟᱜ ᱛᱟᱠᱚᱣᱟ᱾ ᱞᱮᱠᱤᱱ ᱱᱚᱰᱮ ᱵᱚᱱ ᱧᱮᱞᱮᱫ ᱠᱚᱣᱟ ᱟᱭᱢᱟ ᱞᱮᱠᱟᱱ ᱠᱚᱲᱟ ᱠᱩᱲᱤ ᱡᱤᱱᱥ ᱯᱮᱱᱴ ᱦᱚᱨᱚᱜ ᱠᱟᱛᱮ ᱦᱩᱭᱩᱜ ᱠᱟᱱᱟ, ᱠᱟᱹᱴᱤᱡ ᱠᱟᱹᱴᱤᱡ ᱠᱚ ᱦᱚᱨᱚᱜ ᱠᱟᱫᱟ, ᱚᱲᱮᱡ ᱚᱲᱮᱡ ᱠᱚ ᱦᱚᱨᱚᱜ ᱠᱟᱫᱟ᱾ ᱱᱚᱣᱟ ᱫᱚ ᱚᱠᱟᱴᱷᱮᱱ ᱥᱚᱝᱥᱠᱨᱤᱛᱤ ᱵᱟᱧᱪᱟᱜ ᱠᱟᱱ ᱛᱟᱠᱚᱣᱟ? ᱱᱩᱠᱩ ᱫᱚ ᱟᱨ ᱠᱚ ᱵᱟᱹᱲᱤᱡ ᱛᱟᱵᱚᱱᱟ ᱱᱚᱣᱟ ᱫᱚ᱾ ᱵᱷᱤᱰᱤᱭᱳ ᱠᱞᱤᱯ ᱯᱮ ᱧᱮᱞ ᱠᱮᱫ ᱫᱚ, ᱚᱱᱟ ᱫᱚ ᱦᱩᱭᱩᱜ ᱠᱟᱱᱟ ᱛᱤᱥᱨᱤ ᱯᱨᱚᱠᱷᱚᱸᱰ, ᱜᱤᱨᱤᱰᱤ, ᱡᱷᱟᱲᱠᱷᱚᱸᱰ, ᱡᱟᱦᱟᱸ ᱫᱚ ᱵᱟᱦᱟᱜ ᱠᱟᱱᱟ ᱠᱚ, ᱦᱚᱸᱜᱼᱚᱭ ᱵᱟᱦᱟ ᱦᱩᱭᱱᱟ, ᱟᱫᱚ ᱰᱤᱡᱮ ᱛᱮ ᱮᱱᱮᱡ ᱠᱟᱱᱟ ᱠᱚ ᱵᱟᱦᱟ, ᱟᱨ ᱢᱤᱫ ᱫᱷᱟᱨᱮ ᱫᱚ ᱛᱩᱢᱫᱟᱜ ᱴᱟᱢᱟᱠ ᱛᱮᱠᱚ ᱮᱱᱮᱡ ᱠᱟᱱᱟ᱾ ᱱᱚᱝᱠᱟᱱᱟᱜ ᱠᱚ ᱦᱟᱹᱴᱤᱧ ᱟᱠᱟᱱᱟ, ᱥᱩᱨ ᱥᱩᱨ ᱠᱚ ᱡᱟᱦᱮᱨ ᱟᱠᱟᱫ ᱟᱨ ᱵᱟᱨ ᱴᱷᱮᱱ ᱠᱚ ᱦᱟᱹᱴᱤᱧ ᱟᱠᱟᱱᱟ, ᱢᱤᱫ ᱴᱷᱮᱱ ᱫᱚ ᱰᱤᱡᱮ ᱛᱮᱠᱚ ᱮᱱᱮᱡ ᱠᱟᱱᱟ ᱟᱨ ᱢᱤᱫ ᱴᱷᱮᱱ ᱫᱚ ᱴᱟᱢᱟᱠ ᱛᱩᱢᱫᱟᱜ ᱛᱮ᱾ ᱟᱨ ᱰᱤᱡᱮ ᱛᱮ ᱡᱟᱦᱟᱸᱭ ᱠᱚ ᱮᱱᱮᱡ ᱠᱟᱱᱟ, ᱩᱱᱠᱩ ᱫᱚ ᱡᱤᱱᱥ ᱠᱚ ᱦᱚᱨᱚᱜ ᱟᱛᱮ ᱠᱚ ᱮᱱᱮᱡ ᱠᱟᱱᱟ, ᱟᱨ ᱡᱟᱦᱟᱸ ᱦᱟᱸᱜ ᱛᱩᱢᱫᱟᱜ ᱠᱚᱛᱮ, ᱩᱱᱠᱩ ᱫᱚ ᱯᱟᱹᱧᱪᱤ ᱥᱟᱹᱲᱤ ᱠᱚᱛᱮ ᱠᱚ ᱵᱟᱸᱫᱮ ᱟᱠᱟᱱᱟ᱾ ᱟᱨ ᱚᱱᱠᱟ ᱱᱟᱦᱟᱜ ᱠᱚ ᱧᱮᱞ ᱧᱟᱢ ᱮᱱᱟ ᱢᱮᱱᱛᱮ᱾ ᱟᱫᱚ ᱤᱧ ᱱᱚᱣᱟ ᱨᱤᱧ ᱞᱟᱹᱭᱟ ᱡᱮ ᱵᱟᱦᱟ ᱫᱚ ᱟᱵᱚᱣᱟᱜ ᱢᱤᱫᱴᱟᱝ ᱵᱚᱸᱜᱟ ᱠᱟᱱᱟ, ᱡᱟᱦᱟᱸ ᱫᱚ ᱛᱤᱱᱟᱹᱜ ᱵᱟᱦᱟ ᱵᱚᱸᱜᱟ ᱫᱚ ᱟᱵᱚ ᱟᱹᱰᱤ ᱥᱚᱛ, ᱟᱹᱰᱤ ᱱᱤᱨᱚᱲ, ᱟᱹᱰᱤ ᱱᱮᱢᱟᱪᱟᱨ ᱟᱛᱮ ᱵᱚᱱ ᱵᱟᱦᱟ ᱵᱚᱸᱜᱟ᱾ ᱟᱫᱚ ᱱᱚᱝᱠᱟ ᱫᱚ ᱪᱮᱫ ᱞᱮᱠᱟ? ᱰᱤᱡᱮ ᱛᱮ ᱵᱟᱦᱟ ᱯᱮ ᱮᱱᱮᱡ ᱠᱟᱱᱟ᱾ ᱟᱫᱚ ᱱᱚᱣᱟ ᱫᱚ ᱪᱮᱫ ᱞᱮᱠᱟ? ᱡᱟᱦᱟᱸ ᱜᱮ ᱡᱩᱫᱤ ᱮᱱᱮᱡ ᱥᱟᱱᱟᱭᱮᱫ ᱯᱮ ᱠᱷᱟᱱ ᱫᱚ ᱮᱴᱟᱜ ᱨᱮᱯᱮ ᱮᱱᱮᱡ ᱫᱟᱲᱮᱭᱟᱜ ᱜᱮᱭᱟ, ᱢᱮᱱᱠᱷᱟᱱ ᱡᱟᱦᱮᱨ ᱛᱷᱟᱱ ᱨᱮᱫᱚ ᱪᱮᱫᱟᱜ? ᱪᱮᱫ ᱱᱚᱝᱠᱟ ᱫᱚ? ᱵᱚᱸᱜᱟ ᱵᱩᱨᱩᱜ ᱠᱷᱟᱱ ᱯᱮ ᱢᱚᱱᱮ ᱞᱟᱜᱟᱣ ᱛᱮ ᱵᱚᱸᱜᱟ ᱵᱩᱨᱩᱜ ᱯᱮ, ᱟᱯᱮᱭᱟᱜ ᱤᱪᱪᱷᱟᱹ ᱢᱮᱱᱟᱜ ᱠᱷᱟᱱ ᱫᱚ ᱱᱟᱯᱟᱭ ᱛᱮ ᱵᱚᱸᱜᱟ ᱵᱩᱨᱩᱜ ᱯᱮ, ᱢᱮᱱᱠᱷᱟᱱ ᱱᱚᱝᱠᱟ ᱫᱚ ᱡᱟᱦᱮᱨ ᱨᱮᱫᱚ ᱰᱤᱡᱮ ᱟᱛᱮ ᱫᱚ ᱟᱞᱚᱯᱮ ᱮᱱᱮᱡ ᱥᱮᱨᱮᱧᱟ᱾ ᱟᱯᱮ ᱫᱚ ᱨᱟᱹᱥᱠᱟᱹ ᱧᱚᱜ ᱱᱚᱝᱠᱟ ᱵᱩᱡᱷᱟᱹᱜ ᱠᱟᱱᱟ, ᱟᱯᱮ ᱫᱚ ᱵᱚᱸᱜᱟ ᱵᱩᱨᱩ ᱨᱮᱫᱚ ᱢᱚᱱᱮ ᱫᱚ ᱵᱟᱹᱱᱩᱜ ᱛᱟᱯᱮᱭᱟ, ᱟᱯᱮ ᱫᱚ ᱚᱱᱟ ᱰᱤᱡᱮ ᱮᱱᱮᱡ ᱨᱮᱜᱮ ᱵᱚᱸᱜᱟ ᱵᱩᱨᱩ ᱢᱮᱱᱟᱜ ᱛᱟᱯᱮᱭᱟ᱾ ᱟᱫᱚ ᱱᱚᱝᱠᱟ ᱫᱚ ᱵᱟᱝ ᱦᱩᱭ ᱞᱟᱹᱠᱛᱤ ᱠᱟᱱᱟ᱾ ᱟᱵᱚᱣᱟᱜ ᱡᱟᱦᱮᱨ ᱫᱚ ᱦᱩᱭᱩᱜ ᱠᱟᱱᱟ ᱛᱤᱱᱟᱹᱜ ᱥᱚᱛ, ᱛᱤᱱᱟᱹᱜ ᱱᱤᱨᱚᱲ, ᱛᱤᱱᱟᱹᱜ ᱱᱟᱯᱟᱭ ᱢᱤᱫᱴᱟᱝ ᱚᱱᱠᱟᱱ ᱵᱚᱸᱜᱟ ᱛᱷᱟᱱ ᱠᱟᱱᱟ ᱟᱵᱚᱣᱟᱜ, ᱡᱟᱦᱟᱸ ᱫᱚ ᱟᱵᱚ ᱥᱟᱱᱛᱟᱲ ᱠᱚᱣᱟᱜ ᱚᱱᱟᱜᱮ ᱩᱯᱨᱩᱢ ᱠᱟᱱᱟ᱾ ᱡᱟᱦᱮᱨ ᱵᱚᱸᱜᱟ ᱥᱟᱱᱛᱟᱲ ᱵᱚᱱ ᱞᱟᱹᱭᱟᱹᱜᱚᱜ ᱠᱟᱱᱟ, ᱚᱱᱟᱛᱮ ᱟᱵᱚᱣᱟᱜ ᱩᱯᱨᱩᱢ ᱢᱮᱱᱟᱜᱼᱟ᱾ ᱢᱮᱱᱠᱷᱟᱱ ᱚᱸᱰᱮ ᱪᱮᱫ ᱞᱮᱠᱟᱨᱮ ᱱᱚᱝᱠᱟ ᱠᱚ ᱮᱱᱮᱡ ᱫᱟᱲᱮᱭᱟᱜ ᱠᱟᱱᱟ? ᱦᱚᱸᱜᱼᱚᱭ ᱡᱮ ᱰᱤᱡᱮ ᱛᱮ ᱵᱟᱦᱟ ᱯᱮ ᱮᱱᱮᱡ ᱠᱟᱱᱟ, ᱱᱚᱣᱟ ᱫᱚ ᱟᱵᱚᱣᱟᱜ ᱠᱟᱞᱪᱟᱨ ᱥᱮ ᱟᱵᱚᱣᱟᱜ ᱞᱟᱠᱪᱟᱨ ᱯᱮ ᱠᱷᱟᱨᱟᱯᱮᱫ ᱛᱟᱵᱚᱱᱟ᱾ ᱟᱵᱚᱣᱟᱜ ᱡᱟᱦᱮᱨ ᱨᱮ ᱰᱤᱡᱮ ᱛᱮ ᱮᱱᱮᱡ ᱫᱚ ᱢᱟᱱᱟ ᱜᱮᱭᱟ, ᱚᱸᱰᱮ ᱫᱚ ᱵᱟᱝ ᱮᱞᱟᱜᱼᱟ᱾ ᱦᱚᱸᱜᱼᱚᱭ ᱱᱤᱛᱚᱜ ᱦᱚᱸᱜᱼᱚ ᱱᱚᱝᱠᱟ ᱧᱮᱧᱟᱢᱚᱜ ᱠᱟᱱᱟ, ᱟᱵᱚᱣᱟᱜ ᱟᱹᱨᱤᱪᱟᱹᱞᱤ ᱛᱤᱱᱟᱹᱜ ᱵᱚᱫᱚᱞᱚᱜ ᱠᱟᱱᱟ, ᱥᱮ ᱟᱵᱚᱨᱮᱱ ᱱᱤᱛᱚᱜ ᱨᱮᱱ ᱡᱮᱱᱟᱨᱮᱥᱚᱱ ᱠᱚ ᱛᱤᱱᱟᱹᱜ ᱪᱮᱫ ᱦᱚᱸ ᱟᱵᱚᱣᱟᱜ ᱥᱟᱶᱛᱟ ᱨᱮᱱᱟᱜ ᱵᱟᱝ ᱠᱚ ᱵᱟᱲᱟᱭ ᱫᱟᱲᱮᱭᱟᱜ ᱠᱟᱱᱟ᱾ ᱡᱟᱦᱟᱱᱟᱜ ᱜᱮ, ᱡᱟᱦᱟᱸ ᱨᱮᱜᱮ ᱮᱱᱮᱡ ᱥᱮᱨᱮᱧ, ᱚᱠᱟ ᱡᱟᱭᱜᱟ ᱨᱮ ᱚᱠᱟ ᱮᱱᱮᱡ ᱥᱮᱨᱮᱧ ᱦᱩᱭᱩᱜᱼᱟ, ᱚᱱᱟ ᱦᱚᱸ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱨ ᱡᱟᱦᱟᱸᱭ ᱱᱩᱠᱩ ᱥᱟᱯᱲᱟᱣ ᱠᱚᱦᱚᱸᱧ ᱢᱮᱛᱟ ᱟᱠᱚᱣᱟ ᱡᱮ ᱟᱯᱮ ᱵᱟᱯᱮ ᱵᱟᱲᱟᱭᱟ ᱡᱮ ᱚᱠᱟ ᱡᱟᱭᱜᱟ ᱨᱮ ᱚᱠᱟ ᱞᱮᱠᱟ᱾ ᱟᱨ ᱱᱚᱣᱟ ᱵᱷᱤᱰᱤᱭᱳ ᱧᱮᱞ ᱠᱟᱛᱮ ᱢᱟ ᱱᱚᱝᱠᱟ ᱵᱩᱡᱷᱟᱹᱜ ᱠᱟᱱᱟ, ᱡᱟᱦᱟᱸ ᱫᱚ ᱟᱵᱚᱣᱟᱜ ᱵᱟᱦᱟ ᱵᱚᱸᱜᱟ, ᱡᱟᱦᱟᱸ ᱫᱚ ᱟᱵᱚ ᱥᱟᱱᱛᱟᱲ ᱠᱚᱣᱟᱜ ᱩᱯᱨᱩᱢ ᱠᱟᱱᱟ, ᱢᱤᱫᱴᱟᱝ ᱡᱟᱦᱮᱨ ᱛᱷᱟᱱ, ᱢᱤᱫᱴᱟᱝ ᱩᱱᱟᱹᱜ ᱥᱚᱛ, ᱩᱱᱟᱹᱜ ᱱᱟᱯᱟᱭ ᱡᱟᱭᱜᱟ, ᱡᱟᱦᱟᱸ ᱫᱚ ᱟᱵᱚᱣᱟᱜ ᱥᱟᱱᱛᱟᱲ ᱥᱚᱢᱟᱡᱽ ᱨᱮᱱᱟᱜ, ᱡᱟᱦᱟᱸ ᱫᱚ ᱦᱩᱭᱩᱜ ᱠᱟᱱᱟ ᱟᱵᱚ ᱟᱹᱛᱩ ᱫᱤᱥᱚᱢ ᱨᱮᱱᱟᱜ ᱥᱩᱠ ᱛᱮ ᱱᱟᱯᱟᱭ ᱛᱮ ᱛᱟᱦᱮᱱ ᱞᱟᱹᱜᱤᱫ ᱟᱵᱚ ᱵᱚᱪᱷᱚᱨ ᱫᱤᱱ ᱨᱮ ᱵᱟᱦᱟ ᱵᱚᱱ ᱵᱚᱸᱜᱟᱜᱼᱟ᱾ ᱮᱱᱠᱷᱟᱱ ᱛᱤᱱᱟᱹᱜ ᱟᱵᱚ ᱱᱤᱨᱚᱲ ᱢᱚᱱᱮᱛᱮ, ᱛᱤᱱᱟᱹᱜ ᱱᱮᱢᱟᱪᱟᱨ ᱟᱛᱮ ᱟᱵᱚ ᱚᱸᱰᱮ ᱵᱚᱱ ᱵᱚᱸᱜᱟᱜ ᱠᱟᱱᱟ, ᱟᱵᱚᱣᱟᱜ ᱫᱩᱠ ᱠᱚᱥᱴᱚ ᱥᱟᱺᱜᱤᱧ ᱞᱟᱹᱜᱤᱫ, ᱥᱮ ᱟᱵᱚ ᱱᱟᱯᱟᱭ ᱛᱟᱦᱮᱱ ᱞᱟᱹᱜᱤᱫ, ᱥᱮ ᱟᱹᱛᱩ ᱱᱟᱯᱟᱭ ᱛᱟᱦᱮᱱ ᱞᱟᱹᱜᱤᱫ ᱛᱮ᱾ ᱢᱮᱱᱠᱷᱟᱱ ᱛᱮᱦᱮᱧ ᱚᱱᱠᱟᱱ ᱟᱵᱚᱣᱟᱜ ᱩᱱᱟᱹᱜ ᱱᱟᱯᱟᱭ ᱡᱟᱭᱜᱟ ᱨᱮ ᱥᱮ ᱩᱱᱟᱹᱜ ᱥᱚᱛ ᱡᱟᱭᱜᱟ ᱨᱮ ᱪᱮᱫ ᱞᱮᱠᱟᱨᱮ ᱰᱤᱡᱮ ᱛᱮ ᱵᱟᱦᱟ ᱠᱚ ᱮᱱᱮᱡ ᱠᱟᱱᱟ? ᱤᱧ ᱫᱚ ᱱᱤᱛᱚᱜ ᱦᱟᱹᱨᱤᱡ ᱫᱚ ᱱᱚᱝᱠᱟ ᱫᱚ ᱟᱹᱣᱨᱤᱧ ᱧᱮᱞᱟ, ᱰᱤᱡᱮ ᱛᱮ ᱡᱟᱦᱟᱸ ᱨᱮ ᱡᱟᱦᱮᱨ ᱨᱮ ᱮᱱᱮᱡ ᱠᱟᱱᱟ ᱠᱚ ᱢᱮᱱᱛᱮ᱾ ᱮᱱᱮᱡ ᱥᱮᱨᱮᱧ ᱨᱟᱹᱥᱠᱟᱹ ᱡᱚᱝ ᱫᱚ ᱚᱱᱟ ᱢᱤᱫᱴᱟᱝ ᱡᱟᱭᱜᱟ ᱠᱟᱱᱟ᱾ ᱮᱴᱟᱜ ᱨᱮ ᱡᱟᱦᱟᱸ ᱨᱮ ᱩᱱᱟᱹᱜ ᱮᱱᱮᱡ ᱥᱟᱱᱟᱭᱮᱫ ᱯᱮ ᱠᱷᱟᱱ ᱫᱚ ᱮᱱᱮᱡ ᱯᱮ, ᱡᱟᱦᱮᱨ ᱵᱟᱹᱜᱤ ᱠᱟᱛᱮ᱾ ᱢᱮᱱᱠᱷᱟᱱ ᱡᱟᱦᱮᱨ ᱨᱮᱫᱚ ᱪᱮᱫᱟᱜ ᱰᱤᱡᱮ ᱛᱮ ᱮᱱᱮᱡ ᱫᱚ? ᱛᱩᱢᱫᱟᱜ ᱴᱟᱢᱟᱠ ᱛᱮ ᱮᱱᱮᱡ ᱯᱮ, ᱚᱱᱟ ᱦᱚᱸ ᱟᱵᱚᱣᱟᱜ ᱵᱟᱦᱟ ᱮᱱᱮᱡ ᱥᱮᱨᱮᱧ ᱢᱮᱱᱟᱜᱼᱟ᱾ ᱩᱱᱟᱹᱜ ᱢᱤᱫᱴᱟᱝ ᱵᱚᱸᱜᱟ ᱵᱩᱨᱩ ᱟᱵᱚᱣᱟᱜ ᱫᱚ ᱩᱱᱟᱹᱜ ᱵᱟᱠᱷᱮᱲ ᱠᱚ ᱢᱮᱱᱟᱜᱼᱟ, ᱢᱤᱫᱴᱟᱝ ᱛᱤᱱᱟᱹᱜ ᱥᱚᱛ ᱡᱟᱭᱜᱟ᱾ ᱵᱟᱠᱷᱟᱱ ᱚᱸᱰᱮ ᱫᱚ ᱪᱮᱫ ᱞᱮᱠᱟᱨᱮ ᱰᱤᱡᱮ ᱛᱮᱠᱚ ᱮᱱᱮᱡ ᱠᱟᱱᱟ? ᱱᱚᱝᱠᱟ ᱵᱩᱡᱷᱟᱹᱜ ᱠᱟᱱᱟ ᱟᱵᱚᱣᱟᱜ ᱡᱟᱦᱟᱸ ᱜᱮ ᱟᱹᱨᱤᱪᱟᱹᱞᱤ ᱢᱮᱱᱟᱜᱼᱟ, ᱡᱷᱚᱛᱚ ᱵᱚᱫᱚᱞ ᱪᱟᱵᱟᱜ ᱠᱟᱱᱟ᱾ ᱟᱨ ᱠᱤᱪᱷᱩ ᱜᱟᱱ ᱦᱚᱲ ᱱᱚᱝᱠᱟ ᱢᱮᱱᱟᱜ ᱠᱚᱣᱟ, ᱟᱵᱚᱣᱟᱜ ᱟᱹᱨᱤᱪᱟᱹᱞᱤ ᱨᱮᱱᱟᱜ ᱪᱮᱫ ᱦᱚᱸ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱨ ᱠᱤᱪᱷᱩ ᱫᱚ ᱟᱵᱚ ᱥᱟᱱᱛᱟᱲ ᱠᱚᱜᱮ ᱮᱴᱟᱜ ᱮᱴᱟᱜ ᱫᱷᱚᱨᱚᱢ ᱠᱚ ᱦᱟᱛᱟᱣ ᱡᱚᱝ ᱠᱟᱱᱟ, ᱩᱱᱠᱩ ᱦᱚᱸ ᱚᱱᱠᱟ ᱜᱮ ᱚᱱᱟᱨᱮ ᱢᱮᱥᱟ ᱠᱚ ᱛᱟᱦᱮᱱ ᱠᱟᱱᱟ, ᱩᱱᱠᱩᱣᱟᱜ ᱠᱳᱱᱳ ᱢᱚᱛᱞᱚᱵ ᱵᱟᱝ ᱛᱟᱦᱮᱱ ᱠᱟᱱᱟ᱾ ᱡᱟᱦᱟᱸ ᱨᱮᱜᱮ ᱡᱟᱦᱟᱱᱟᱜ ᱮᱱᱮᱡ ᱥᱮᱨᱮᱧ ᱠᱮᱫ, ᱢᱮᱱᱠᱷᱟᱱ ᱚᱱᱠᱟ ᱫᱚ ᱪᱮᱫᱟᱜ? ᱡᱟᱦᱮᱨ ᱵᱚᱸᱜᱟ ᱫᱚ ᱡᱟᱦᱮᱨ ᱵᱚᱸᱜᱟ ᱞᱟᱹᱜᱤᱫ ᱥᱚᱛ ᱪᱩᱨᱤᱛ ᱱᱟᱯᱟᱭ ᱛᱮ ᱚᱸᱰᱮ ᱡᱩᱫᱤ ᱤᱪᱪᱷᱟᱹ ᱢᱮᱱᱟᱜ ᱛᱟᱯᱮᱭᱟ, ᱵᱚᱸᱜᱟ ᱵᱩᱨᱩᱜ ᱯᱮ, ᱵᱟᱝᱠᱷᱟᱱ ᱫᱚ ᱚᱱᱠᱟ ᱫᱚ ᱟᱞᱚᱯᱮ ᱮᱱᱮᱡ ᱥᱮᱨᱮᱧᱟ᱾ ᱮᱱᱮᱡ ᱥᱮᱨᱮᱧ ᱞᱟᱹᱜᱤᱫ ᱫᱚ ᱟᱨᱚ ᱟᱭᱢᱟ ᱡᱟᱭᱜᱟ ᱢᱮᱱᱟᱜᱼᱟ, ᱡᱟᱦᱟᱸ ᱨᱮᱜᱮ ᱮᱱᱮᱡ ᱥᱮᱨᱮᱧ ᱯᱮ, ᱡᱟᱦᱟᱸ ᱨᱮᱜᱮ ᱪᱷᱟᱹᱯᱨᱤᱜ ᱯᱮ, ᱢᱮᱱᱠᱷᱟᱱ ᱡᱟᱦᱮᱨ ᱛᱷᱟᱱ ᱨᱮᱫᱚ ᱪᱮᱫᱟᱜ? ᱥᱟᱱᱛᱟᱲ ᱠᱚᱣᱟᱜ ᱢᱤᱫᱴᱟᱝ ᱩᱯᱨᱩᱢ ᱠᱟᱱᱟ ᱡᱟᱦᱮᱨ ᱵᱚᱸᱜᱟ ᱥᱟᱱᱛᱟᱲ, ᱚᱱᱟ ᱛᱮᱵᱚᱱ ᱞᱟᱹᱭᱚᱜᱚᱜ ᱠᱟᱱᱟ᱾